ᱱᱤᱭᱩᱡᱽ ᱠᱟᱨᱚᱱ ᱛᱮᱜᱮ ᱥᱮᱸᱜᱮᱞ ᱡᱩᱞᱩᱜᱼᱟ᱾ ᱪᱮᱫ ᱨᱮᱭᱟᱜ ᱥᱮᱸᱜᱮᱞ ᱡᱩᱞᱩᱜᱼᱟ? ᱡᱩᱢᱤᱫᱚᱜ ᱨᱮᱭᱟᱜ ᱥᱮᱸᱜᱮᱞ ᱡᱩᱞᱩᱜᱼᱟ᱾ ᱚᱱᱱᱟᱭ ᱵᱤᱨᱩᱫᱽ ᱨᱮ ᱞᱟᱹᱲᱦᱟᱹᱭ ᱨᱮᱱᱟᱜ ᱥᱮᱸᱜᱮᱞ ᱡᱩᱞᱩᱜᱼᱟ᱾ ᱟᱨ ᱚᱫᱷᱤᱠᱟᱨ ᱞᱟᱹᱜᱤᱫ, ᱡᱤᱛᱠᱟᱹᱨᱚᱜ ᱞᱟᱹᱜᱤᱫ ᱞᱟᱹᱲᱦᱟᱹᱭ ᱨᱮᱱᱟᱜ ᱥᱮᱸᱜᱮᱞ ᱡᱩᱞᱩᱜᱼᱟ᱾ ᱱᱤᱭᱩᱡᱽ ᱫᱚ ᱱᱚᱣᱟ ᱠᱟᱱᱟ, ᱡᱟᱦᱟᱸ ᱫᱚ ᱠᱳᱞᱠᱟᱛᱟ ᱟᱨᱡᱤ ᱠᱚᱨ ᱜᱷᱚᱴᱚᱱᱟ ᱤᱫᱤ ᱠᱟᱛᱮ ᱛᱮᱦᱮᱧ ᱱᱚᱣᱟ ᱵᱷᱟᱨᱚᱛ ᱫᱤᱥᱚᱢ ᱥᱮ ᱵᱟᱦᱨᱮ ᱫᱤᱥᱚᱢ ᱦᱚᱸᱠᱚ ᱛᱟᱞ ᱛᱟᱞᱟᱣ ᱠᱮᱜᱼᱟ ᱱᱤᱭᱩᱡᱽ ᱨᱤᱯᱳᱨᱴᱟᱨ ᱠᱚᱜᱮ᱾ ᱚᱱᱟᱛᱮ ᱚᱸᱰᱮᱱᱟᱜ ᱞᱟᱹᱲᱦᱟᱹᱭ ᱥᱮᱸᱜᱮᱞ, ᱚᱱᱱᱟᱭ ᱵᱤᱨᱩᱫᱽ ᱨᱮ ᱞᱟᱹᱲᱦᱟᱹᱭ ᱨᱮᱱᱟᱜ ᱥᱮᱸᱜᱮᱞ ᱥᱟᱞᱜᱟᱣ ᱞᱮᱱᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱵᱚ ᱠᱟᱛᱷᱟᱜᱼᱟ ᱱᱤᱭᱟᱹ ᱢᱟᱲᱟᱝ ᱡᱟᱦᱟᱸ ᱵᱷᱤᱰᱤᱭᱳ ᱟᱵᱚ ᱵᱮᱱᱟᱣ ᱞᱟᱜᱼᱟ ᱡᱤᱞᱤᱧ ᱥᱮᱨᱮᱧ ᱤᱫᱤ ᱠᱟᱛᱮ᱾ ᱛᱚ ᱛᱮᱦᱮᱧᱟᱜ ᱢᱮᱱ ᱴᱚᱯᱤᱠ ᱫᱚ ᱛᱟᱦᱮᱱ ᱠᱟᱱᱟ, ᱥᱟᱸᱜᱮ ᱦᱚᱲ ᱜᱮᱠᱚ ᱞᱟᱹᱭᱮᱜᱼᱟ, ᱥᱟᱸᱜᱮ ᱤᱭᱩᱴᱩᱵᱟᱨ, ᱵᱩᱫᱽᱫᱷᱤᱡᱤᱵᱤ, ᱥᱩᱥᱟᱹᱨᱤᱭᱟᱹ ᱠᱚ ᱞᱟᱹᱭᱮᱜᱼᱟ, ᱡᱤᱞᱤᱧ ᱥᱮᱨᱮᱧ ᱟᱹᱛᱩ ᱤᱫᱤ ᱠᱟᱛᱮ ᱠᱚᱱᱴᱨᱳᱵᱷᱟᱨᱥᱤ ᱫᱚ ᱪᱟᱵᱟᱭ ᱯᱮ, ᱡᱤᱞᱤᱧ ᱥᱮᱨᱮᱧ ᱟᱹᱛᱩ ᱤᱫᱤ ᱠᱟᱛᱮ ᱠᱚᱱᱴᱨᱳᱵᱷᱟᱨᱥᱤ ᱫᱚ ᱵᱚᱱᱫ ᱯᱮ᱾ ᱢᱮᱱᱠᱷᱟᱱ ᱪᱮᱫ ᱞᱮᱠᱟᱨᱮ ᱵᱚᱱᱫᱚᱜᱼᱟ, ᱱᱚᱣᱟ ᱠᱟᱛᱷᱟ ᱫᱚ ᱯᱟᱞᱮᱱ ᱚᱠᱚᱭ ᱠᱨᱤᱭᱮᱴᱟᱨ ᱦᱚᱸ ᱵᱟᱠᱚ ᱞᱟᱹᱭᱮᱫ ᱠᱟᱱᱟ᱾ ᱡᱟᱦᱟᱸᱭ ᱵᱚᱱᱫ ᱠᱟᱛᱷᱟᱭ ᱢᱮᱱᱮᱜᱼᱟ, ᱩᱱᱤ ᱦᱚᱸ ᱱᱚᱣᱟ ᱪᱮᱛᱟᱱ ᱨᱮ ᱵᱷᱤᱰᱤᱭᱳᱭ ᱵᱮᱱᱟᱣᱮᱫ ᱠᱟᱱᱟ᱾ ᱛᱚ ᱟᱵᱚ ᱵᱚ ᱵᱟᱰᱟᱭᱟ, ᱡᱟᱦᱟᱸ ᱨᱮ ᱯᱚᱡᱤᱴᱤᱵᱷ ᱟᱨ ᱱᱮᱜᱮᱴᱤᱵᱷ ᱵᱮᱱᱟᱜᱼᱟ, ᱚᱸᱰᱮ ᱫᱚ ᱱᱟᱣᱟ ᱠᱤᱪᱷᱩ ᱫᱟᱲᱮ ᱥᱤᱨᱡᱚᱱᱚᱜᱼᱟ᱾ ᱢᱮᱱᱫᱚ ᱡᱟᱦᱟᱸ ᱨᱮ ᱥᱟᱹᱨᱤᱭᱟᱜ ᱟᱨ ᱮᱲᱮᱭᱟᱜ, ᱵᱮᱥ ᱟᱨ ᱵᱟᱹᱲᱤᱡ ᱛᱟᱦᱮᱱᱟ, ᱚᱱᱟ ᱢᱟ ᱨᱟᱯᱟᱪᱟᱜ ᱨᱮᱜᱮ ᱛᱟᱦᱮᱱᱟ᱾ ᱛᱚ ᱱᱚᱣᱟ ᱤᱫᱤ ᱠᱟᱛᱮᱫ ᱜᱮ ᱛᱮᱦᱮᱧ ᱟᱵᱚᱣᱟᱜ ᱵᱷᱤᱰᱤᱭᱳ ᱵᱮᱱᱟᱣ ᱨᱮᱱᱟᱜ ᱛᱟᱦᱮᱱ ᱠᱟᱱᱟ᱾ ᱢᱮᱱᱠᱷᱟᱱ ᱜᱟᱛᱮ ᱠᱚ, ᱱᱚᱣᱟ ᱠᱚᱱᱴᱨᱳᱵᱷᱟᱨᱥᱤ ᱪᱟᱵᱟᱜ ᱢᱟ, ᱵᱚᱱᱫᱚᱜ ᱢᱟ, ᱱᱚᱣᱟ ᱫᱚ ᱮᱸᱰᱮᱠᱷᱟᱱ ᱟᱫᱚ ᱵᱟᱝᱵᱚᱱ ᱵᱮᱱᱟᱣᱟ᱾ ᱪᱮᱫᱟᱜ ᱥᱮ ᱚᱞᱨᱮᱰᱤ ᱱᱚᱣᱟ ᱡᱤᱞᱤᱧ ᱥᱮᱨᱮᱧ ᱟᱹᱛᱩ ᱨᱮᱱᱟᱜ ᱡᱟᱦᱟᱸ ᱡᱷᱟᱢᱮᱞᱟ ᱠᱟᱱᱟ᱾ ᱵᱟᱝᱠᱟ ᱢᱩᱨᱢᱩ ᱟᱨ ᱱᱚᱣᱟ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱪᱟᱪᱚᱞᱤᱭᱟᱹ, ᱟᱨ ᱱᱚᱣᱟ ᱫᱚ ᱢᱤᱫ ᱦᱤᱥᱟᱹᱵ ᱛᱮ ᱱᱤᱛᱚᱜ ᱫᱚᱵᱚᱱ ᱢᱮᱱ ᱫᱟᱲᱮᱭᱟᱜ ᱠᱟᱱᱟ ᱢᱟᱞᱚᱛᱤ ᱢᱩᱨᱢᱩ ᱥᱤᱠᱠᱷᱟᱞᱚᱭ ᱢᱮᱱᱛᱮ᱾ ᱟᱫᱚ ᱡᱟᱜᱮ ᱟᱞᱮᱭᱟᱜ ᱵᱷᱤᱛᱤᱨ ᱨᱮ ᱵᱷᱩᱞ ᱵᱩᱡᱷᱟᱹᱵᱩᱡᱷᱤ ᱥᱮ ᱡᱟᱦᱟᱸ ᱞᱮᱠᱟ ᱜᱮ ᱛᱟᱦᱮᱸ ᱠᱟᱱ ᱛᱟᱞᱮᱭᱟ ᱠᱚᱱᱴᱨᱳᱵᱷᱟᱨᱥᱤ, ᱚᱱᱟ ᱫᱚ ᱡᱚᱛᱚ ᱞᱮ ᱥᱚᱢᱟᱫᱷᱟᱱ ᱠᱮᱫᱟ ᱛᱮᱦᱮᱧᱟᱜ ᱱᱚᱣᱟ 28/8/2025 ᱛᱟᱹᱨᱤᱠᱷ ᱨᱮ᱾ ᱛᱚ ᱫᱤᱥᱚᱢ ᱦᱚᱲ ᱠᱚ ᱟᱯᱮ ᱧᱮᱞ ᱥᱟᱸᱜᱮ ᱛᱟᱵᱚᱱ ᱯᱮ ᱡᱮ ᱟᱨ ᱫᱚ ᱱᱚᱝᱠᱟ ᱫᱚ ᱦᱟᱸᱜ ᱵᱟᱝᱞᱮ, ᱟᱞᱮ ᱫᱚ ᱥᱚᱢᱟᱱ ᱜᱮᱞᱮ ᱛᱟᱦᱮᱱᱟ, ᱞᱟᱦᱟᱛᱮ ᱡᱮᱢᱚᱱ ᱞᱮ ᱛᱟᱦᱮᱸ ᱠᱟᱱᱟ ᱚᱱᱠᱟ ᱜᱮᱞᱮ ᱛᱟᱦᱮᱱᱟ, ᱚᱱᱟ ᱠᱚᱞᱮ ᱜᱚᱴᱟ ᱠᱮᱫᱟ᱾ ᱟᱨ ᱡᱚᱛᱚ ᱦᱚᱲ ᱜᱮ, ᱱᱟᱭᱠᱮ ᱵᱟᱵᱟ, ᱢᱟᱹᱡᱷᱤ ᱵᱟᱵᱟ, ᱡᱚᱛᱚ ᱠᱚᱞᱮ ᱥᱮᱴᱮᱨ ᱟᱠᱟᱱᱟ, ᱵᱷᱚᱫᱟᱨᱟᱢ ᱵᱟᱵᱟ, ᱚᱱᱟ ᱥᱟᱶᱛᱮ ᱟᱹᱛᱩ ᱢᱚᱬᱮ ᱦᱚᱲ ᱠᱚ ᱛᱟᱦᱮᱸ ᱞᱮᱱᱟ ᱜᱟᱨᱡᱮᱱ ᱥᱟᱶᱛᱮ᱾ ᱟᱫᱚ ᱚᱱᱟ ᱢᱤᱴᱤᱝ ᱫᱚ ᱟᱹᱞᱤᱧ ᱜᱮᱞᱤᱧ ᱦᱚᱦᱚ ᱞᱮᱫᱟ᱾ ᱡᱟᱦᱟᱸ ᱨᱟᱹᱜᱤ ᱟᱹᱲᱤᱥ ᱮᱫᱽᱨᱮ ᱛᱟᱦᱮᱸ ᱠᱟᱱᱟ ᱢᱟᱞᱚᱛᱤ ᱫᱤᱫᱤ ᱤᱫᱤ ᱠᱟᱛᱮ, ᱱᱚᱣᱟ ᱛᱤᱦᱤᱧ ᱡᱷᱟᱢᱮᱞᱟ, ᱱᱚᱣᱟ ᱛᱤᱦᱤᱧ ᱠᱚᱱᱴᱨᱳᱵᱷᱟᱨᱥᱤ, ᱡᱤᱞᱤᱧ ᱥᱮᱨᱮᱧ ᱟᱹᱛᱩ ᱨᱮᱱᱟᱜ ᱠᱚᱱᱴᱨᱳᱵᱷᱟᱨᱥᱤ ᱵᱚᱱᱫᱚᱭᱮᱱᱟ, ᱪᱟᱯᱟᱭᱮᱱᱟ, ᱨᱚᱯᱷᱟ ᱫᱚᱯᱷᱟᱭᱮᱱᱟ᱾ ᱡᱟᱦᱟᱸ ᱨᱮᱫᱚ ᱱᱤᱭᱟᱹ ᱢᱟᱲᱟᱝ ᱵᱷᱤᱰᱤᱭᱳ ᱨᱮᱱᱟᱜ ᱟᱵᱚ ᱵᱚ ᱞᱟᱹᱭ ᱞᱮᱜᱼᱟ ᱡᱮ ᱡᱷᱟᱢᱮᱞᱟ ᱫᱚ ᱚᱱᱟ ᱟᱹᱛᱩ ᱨᱮᱱᱟᱜ ᱠᱟᱱᱟ, ᱥᱚᱢᱚᱥᱥᱟ ᱫᱚ ᱚᱱᱟ ᱟᱹᱛᱩ ᱨᱮᱱ ᱦᱚᱲ ᱠᱚᱣᱟᱜ ᱠᱟᱱᱟ᱾ ᱡᱟᱦᱟᱸ ᱞᱮᱠᱟ ᱢᱤᱫ ᱟᱲᱮ ᱢᱟᱞᱚᱛᱤ ᱫᱤᱫᱤ ᱪᱮᱛᱟᱱ ᱨᱟᱹᱜᱤ ᱟᱹᱲᱤᱥ ᱮᱫᱽᱨᱮ ᱫᱩᱠ ᱠᱚ ᱥᱚᱫᱚᱨ ᱞᱮᱜᱼᱟ, ᱟᱨ ᱢᱤᱫ ᱟᱲᱮ ᱫᱚ ᱟᱵᱚ ᱡᱟᱦᱟᱱᱟᱜ ᱪᱮᱫ ᱦᱚᱸ ᱚᱱᱠᱟᱱᱟᱜ ᱵᱟᱵᱚ ᱧᱮᱞ ᱞᱮᱜᱼᱟ ᱥᱳᱥᱟᱞ ᱢᱤᱰᱤᱭᱟ ᱨᱮ᱾ ᱛᱚ ᱱᱤᱱᱟᱹᱜ ᱜᱮ ᱟᱵᱚ ᱵᱚ ᱞᱟᱹᱭ ᱞᱮᱜᱼᱟ ᱡᱮ ᱟᱯᱮ ᱠᱚ ᱡᱟᱦᱟᱸᱭ ᱫᱚᱠᱚ ᱠᱷᱚᱡᱚᱜ ᱠᱟᱱ ᱫᱚ ᱫᱩᱲᱩᱵᱚᱜ ᱞᱟᱹᱜᱤᱫ, ᱱᱚᱣᱟ ᱜᱟᱞᱚᱪ, ᱱᱚᱣᱟ ᱡᱷᱟᱢᱮᱞᱟ ᱥᱟᱯᱷᱟᱭ ᱞᱟᱹᱜᱤᱫ, ᱯᱷᱚᱭᱥᱞᱟᱭ ᱞᱟᱹᱜᱤᱫ, ᱢᱮᱱᱠᱷᱟᱱ ᱡᱟᱦᱟᱸᱭ ᱦᱚᱛᱮᱡ ᱛᱮ ᱱᱚᱣᱟ ᱟᱠᱚᱣᱟᱜ ᱫᱩᱠ ᱥᱮ ᱟᱹᱲᱤᱥ ᱮᱫᱽᱨᱮ ᱟᱹᱭᱠᱟᱹᱜ ᱠᱟᱱᱟ, ᱩᱱᱤ ᱦᱚᱲ ᱱᱩᱠᱩ ᱥᱟᱞᱟᱜ ᱵᱟᱭ ᱫᱩᱲᱩᱵ ᱯᱟᱱᱛᱮᱭ ᱠᱟᱱᱟ᱾ ᱟᱨ ᱟᱵᱚ ᱵᱚ ᱵᱟᱰᱟᱭ ᱠᱟᱜᱼᱟ ᱡᱮ ᱩᱱᱤ ᱦᱚᱲ ᱜᱮ ᱦᱩᱭᱩᱜ ᱠᱟᱱᱟ ᱚᱱᱟ ᱟᱹᱛᱩ ᱨᱮᱱ ᱢᱟᱹᱡᱷᱤ ᱵᱟᱵᱟ᱾ ᱮᱸᱰᱮᱠᱷᱟᱱ ᱵᱟᱝᱠᱟ ᱢᱩᱨᱢᱩ ᱡᱩᱫᱤ ᱢᱟᱹᱡᱷᱤ ᱵᱟᱵᱟ ᱠᱟᱱᱟᱭ, ᱟᱡ ᱨᱮᱱ ᱛᱟᱲᱟ ᱯᱷᱟᱹᱠᱲᱟᱹᱜ ᱪᱮᱫ ᱠᱚ ᱫᱩᱠᱩᱜ ᱠᱟᱱᱟ, ᱪᱮᱫ ᱠᱚ ᱟᱹᱲᱤᱥᱚᱜ ᱠᱟᱱᱟ, ᱪᱮᱫ ᱠᱚ ᱮᱫᱽᱨᱮᱜ ᱠᱟᱱᱟ, ᱱᱚᱣᱟ ᱞᱟᱹᱜᱤᱫ ᱟᱡ ᱡᱩᱫᱤ ᱵᱟᱭ ᱢᱮᱫ ᱞᱩᱛᱩᱨᱚᱜᱼᱟ, ᱟᱡ ᱡᱩᱫᱤ ᱩᱱᱠᱩᱣᱟᱜ ᱨᱟᱜ ᱨᱚᱫᱚᱱ ᱵᱟᱭ ᱟᱸᱡᱚᱢᱟ, ᱮᱸᱰᱮᱠᱷᱟᱱ ᱥᱚᱢᱚᱥᱥᱟ ᱢᱟ ᱥᱮ ᱡᱷᱟᱢᱮᱞᱟ ᱢᱟ ᱛᱟᱦᱮᱱ ᱜᱮᱭᱟ᱾ ᱛᱚ ᱛᱤᱦᱤᱧ ᱡᱟᱠ ᱟᱹᱰᱤ ᱥᱟᱨᱦᱟᱣ ᱵᱟᱝᱠᱟ ᱢᱩᱨᱢᱩ, ᱢᱟᱞᱚᱛᱤ ᱫᱤᱫᱤ ᱥᱟᱞᱟᱜ ᱛᱮ ᱡᱤᱞᱤᱧ ᱥᱮᱨᱮᱧ ᱟᱹᱛᱩ ᱨᱮᱱ ᱦᱚᱲ ᱠᱚ, ᱥᱟᱱᱟᱢ ᱦᱚᱲ ᱠᱚᱜᱮ ᱟᱹᱰᱤ ᱥᱟᱨᱦᱟᱣ᱾ ᱛᱚ ᱟᱵᱚ ᱯᱟᱥᱴᱟ ᱥᱮᱫ ᱠᱷᱚᱱ ᱱᱤᱭᱟᱹ ᱜᱮ ᱟᱥ ᱛᱟᱦᱮᱱ ᱠᱟᱱᱟ, ᱱᱤᱱᱟᱹᱜ ᱠᱷᱚᱱᱟᱜ ᱫᱚᱥᱨᱟ ᱠᱟᱭ ᱫᱚ ᱟᱯᱮ ᱟᱹᱛᱩ ᱨᱮᱱ ᱦᱚᱲ ᱠᱚ ᱛᱟᱞᱟᱨᱮ ᱡᱷᱟᱢᱮᱞᱟ, ᱠᱟᱹᱭᱡᱟᱹ ᱠᱟᱹᱯᱷᱟᱹᱨᱤ ᱟᱞᱚᱯᱮ ᱥᱤᱨᱡᱚᱱᱟ᱾ ᱱᱚᱣᱟ ᱥᱠᱩᱞ ᱤᱫᱤ ᱠᱟᱛᱮᱫ ᱠᱤᱢᱵᱟ ᱟᱫᱟᱨᱥ ᱡᱟᱦᱟᱱᱟᱜ ᱤᱫᱤ ᱠᱟᱛᱮᱫ, ᱚᱱᱟ ᱛᱟᱞᱟᱨᱮ ᱟᱵᱚᱨᱮᱱ ᱢᱟᱹᱡᱷᱤ ᱯᱟᱨᱜᱟᱱᱟ ᱠᱚ, ᱟᱯᱮ ᱧᱮᱞ ᱯᱮ, ᱟᱹᱛᱩ ᱨᱮᱱ ᱜᱩᱱᱤ ᱜᱩᱨᱤᱵ ᱚᱠᱚᱭᱮ ᱫᱩᱠᱩᱜ ᱠᱟᱱᱟᱭ, ᱚᱠᱚᱭᱮ ᱨᱟᱹᱜᱤᱜ ᱠᱟᱱᱟᱭ, ᱚᱠᱚᱭᱮ ᱟᱹᱲᱤᱥᱚᱜ ᱠᱟᱱᱟᱭ, ᱚᱱᱟ ᱞᱟᱹᱜᱤᱫ ᱦᱚᱸ ᱢᱟᱹᱡᱷᱤ ᱵᱟᱵᱟ, ᱱᱟᱭᱠᱮ ᱵᱟᱵᱟ ᱥᱮ ᱵᱷᱚᱫᱽᱫᱚ, ᱜᱚᱰᱮᱛ, ᱯᱟᱨᱟᱱᱤᱠ ᱠᱚ ᱚᱱᱟ ᱧᱮᱞ ᱥᱟᱢᱴᱟᱣ ᱯᱮ᱾ ᱚᱠᱚᱭ ᱦᱚᱲ ᱪᱮᱫ ᱠᱷᱟᱹᱛᱤᱨ ᱮ ᱫᱩᱠᱩᱜ ᱠᱟᱱᱟᱭ, ᱨᱟᱹᱜᱤᱜ ᱠᱟᱱᱟᱭ, ᱟᱹᱲᱤᱥᱚᱜ ᱠᱟᱱᱟᱭ, ᱚᱱᱟ ᱟᱯᱮ ᱫᱩᱲᱩᱵ ᱢᱤᱫ ᱠᱟᱛᱮ ᱥᱟᱞᱟ ᱜᱚᱴᱟᱭ ᱯᱮ᱾ ᱱᱤᱭᱟᱹ ᱜᱮ ᱟᱯᱮ ᱴᱷᱮᱱ ᱟᱸᱥ ᱛᱟᱦᱮᱱ ᱠᱟᱱᱟ ᱟᱨ ᱟᱹᱰᱤ ᱥᱟᱨᱦᱟᱣ ᱛᱟᱦᱮᱱ ᱠᱟᱱᱟ᱾ ᱛᱮᱦᱮᱧ ᱟᱯᱮᱭᱟᱜ ᱟᱹᱛᱩ ᱢᱤᱫ ᱞᱮᱠᱟᱛᱮ ᱨᱟᱹᱯᱩᱫ ᱪᱷᱤᱝ ᱪᱷᱟᱹᱛᱩᱨ ᱨᱮᱱᱟᱜ ᱚᱠᱛᱚ ᱨᱮ ᱛᱮᱦᱮᱧ ᱵᱟᱝᱠᱟ ᱢᱩᱨᱢᱩ ᱜᱚᱢᱠᱮ ᱟᱨ ᱢᱟᱞᱚᱛᱤ ᱫᱤᱫᱤ ᱛᱟᱹᱠᱤᱱ ᱥᱟᱹᱨᱤᱜᱮ ᱟᱹᱠᱤᱱ ᱠᱤᱱ ᱵᱩᱡᱷᱟᱹᱣ ᱫᱟᱲᱮᱭᱟᱫᱼᱟ᱾ ᱠᱟᱨᱚᱱ ᱚᱱᱟ ᱟᱹᱛᱩ ᱨᱮᱱ ᱢᱟᱹᱞᱤᱠ ᱢᱟ ᱵᱟᱝᱠᱟ ᱢᱩᱨᱢᱩ ᱠᱟᱱᱟᱭ, ᱢᱟᱹᱡᱷᱤ ᱵᱟᱵᱟ ᱠᱟᱱᱟᱭ᱾ ᱛᱮᱦᱮᱧ ᱟᱡ ᱮ ᱦᱩᱫᱤᱥ ᱫᱟᱲᱮᱭᱟᱜᱼᱟ ᱡᱮ ᱟᱭᱟᱜ ᱟᱹᱛᱩ ᱨᱟᱹᱯᱩᱫᱚᱜ ᱠᱟᱱᱟ, ᱟᱭᱟᱜ ᱟᱹᱛᱩ ᱪᱷᱤᱝ ᱪᱷᱟᱹᱛᱩᱨᱚᱜ ᱠᱟᱱᱟ᱾ ᱛᱮᱦᱮᱧ ᱚᱱᱟ ᱟᱹᱛᱩ ᱡᱩᱛ ᱞᱟᱹᱜᱤᱫ ᱟᱡ ᱱᱩᱠᱩ ᱟᱹᱛᱩ ᱦᱚᱲᱮ ᱰᱟᱠᱨᱟᱣ ᱠᱮᱫ ᱠᱚᱣᱟ ᱟᱨ ᱩᱱᱠᱩᱣᱟᱜ ᱨᱟᱜ ᱨᱚᱫᱚᱱ, ᱩᱱᱠᱩᱣᱟᱜ ᱨᱟᱹᱜᱤ ᱮᱫᱨᱮ ᱟᱹᱲᱤᱥ ᱮ ᱟᱸᱡᱚᱢ ᱠᱮᱜᱼᱟ᱾ ᱟᱨ ᱚᱱᱟ ᱞᱮᱠᱟᱛᱮ ᱚᱸᱰᱮᱱ ᱠᱚ ᱢᱚᱬᱮ ᱢᱟᱹᱞᱤᱠ, ᱢᱟᱹᱡᱷᱤ, ᱱᱟᱭᱠᱮ, ᱵᱷᱚᱫᱽᱫᱚ, ᱜᱚᱰᱮᱛ ᱟᱛᱮ ᱚᱱᱟ ᱜᱟᱞᱢᱟᱨᱟᱣ ᱠᱚ ᱯᱷᱚᱭᱥᱞᱟ ᱠᱮᱜᱼᱟ, ᱚᱱᱟ ᱫᱩᱠ ᱠᱚ ᱥᱟᱦᱟ ᱠᱮᱜᱼᱟ ᱟᱨ ᱢᱤᱫ ᱛᱮ ᱛᱟᱦᱮᱸ ᱨᱮᱱᱟᱜ ᱟᱠᱚ ᱠᱚ ᱠᱤᱨᱟᱹ ᱠᱮᱜᱼᱟ᱾ ᱛᱚ ᱱᱚᱣᱟ ᱞᱟᱹᱜᱤᱫ ᱟᱯᱮ ᱠᱚ ᱟᱹᱰᱤ ᱥᱟᱨᱦᱟᱣ, ᱟᱭᱢᱟ ᱥᱟᱨᱦᱟᱣ ᱛᱟᱦᱮᱱ ᱠᱟᱱᱟ᱾ ᱟᱨ ᱱᱚᱣᱟ 28 ᱟᱜᱚᱥᱴ ᱦᱤᱞᱳᱜ ᱱᱚᱣᱟ ᱠᱚ ᱯᱷᱚᱭᱥᱞᱟ ᱠᱮᱜᱼᱟ᱾ ᱡᱟᱦᱟᱸᱭ ᱜᱟᱛᱮ ᱠᱚ ᱱᱚᱣᱟ ᱨᱮᱱᱟᱜ ᱯᱷᱩᱞ ᱵᱷᱤᱰᱤᱭᱳ ᱟᱯᱮ ᱧᱮᱞ ᱥᱟᱱᱟ ᱯᱮᱭᱟ, ᱮᱸᱰᱮᱠᱷᱟᱱ ᱥᱟᱶᱛᱟ ᱮᱵᱷᱮᱱ ᱨᱮ ᱟᱯᱮ ᱯᱮ ᱧᱮᱞ ᱫᱟᱲᱮᱭᱟᱜᱼᱟ᱾ ᱛᱮᱦᱮᱧ ᱱᱤᱭᱟᱹ ᱟᱹᱛᱩ ᱨᱮ ᱠᱚᱱᱴᱨᱳᱵᱷᱟᱨᱥᱤ, ᱱᱩᱠᱩᱣᱟᱜ ᱛᱟᱯᱟᱢ ᱮᱠᱫᱚᱢ ᱪᱟᱵᱟᱭᱮᱱᱟ᱾ ᱛᱚ ᱢᱮᱱᱠᱷᱟᱱ ᱟᱹᱰᱤᱜᱟᱱ ᱦᱚᱲ ᱦᱚᱸ ᱱᱤᱛ ᱠᱚ ᱧᱮᱞᱚᱜ ᱠᱟᱱᱟ ᱡᱮ ᱥᱟᱶᱛᱟ ᱮᱵᱷᱮᱱ ᱪᱮᱛᱟᱱ ᱵᱞᱮᱢᱮᱫ ᱜᱮᱭᱟ ᱠᱚ, ᱥᱟᱶᱛᱟ ᱮᱵᱷᱮᱱ ᱪᱮᱛᱟᱱ ᱟᱨᱳᱯ ᱠᱚ ᱞᱟᱜᱟᱣᱮᱫ ᱜᱮᱭᱟ᱾ ᱛᱚ ᱵᱚᱭᱦᱟ ᱠᱚ, ᱟᱯᱮ ᱦᱩᱫᱤᱥᱚᱜ ᱯᱮ, ᱛᱮᱦᱮᱧ ᱥᱟᱶᱛᱟ ᱮᱵᱷᱮᱱ ᱫᱚ ᱨᱤᱯᱳᱨᱴᱤᱝ ᱛᱟᱞᱟᱛᱮ ᱫᱤᱥᱚᱢ ᱦᱚᱲ ᱛᱟᱞᱟᱨᱮᱭ ᱯᱟᱥᱱᱟᱣ ᱞᱮᱫᱼᱟ᱾ ᱠᱟᱨᱚᱱ ᱤᱱᱟᱹ ᱢᱟᱲᱟᱝ ᱜᱮ ᱢᱤᱫᱴᱟᱝ ᱥᱳᱥᱟᱞ ᱢᱤᱰᱤᱭᱟ ᱨᱮᱜᱮ ᱢᱤᱫᱴᱟᱝ ᱪᱮᱱᱮᱞ ᱨᱮ ᱩᱱᱠᱩ ᱮᱫᱨᱮ ᱟᱠᱟᱱ ᱦᱚᱲ ᱠᱚ, ᱟᱹᱲᱤᱥ ᱟᱠᱟᱱ ᱦᱚᱲ ᱠᱚ, ᱫᱩᱠ ᱟᱠᱟᱱ ᱦᱚᱲ ᱠᱚᱣᱟᱜ ᱠᱟᱛᱷᱟ ᱯᱟᱥᱱᱟᱣ ᱞᱮᱱᱟ᱾ ᱚᱱᱟᱛᱮ ᱪᱮᱫ ᱠᱟᱱᱟ ᱩᱱᱠᱩᱣᱟᱜ ᱫᱩᱠ ᱟᱹᱲᱤᱥ ᱟᱨᱦᱚᱸ ᱫᱤᱥᱚᱢ ᱦᱚᱲ ᱛᱟᱞᱟᱨᱮ ᱯᱟᱥᱱᱟᱣ ᱞᱟᱹᱜᱤᱫ ᱜᱮ ᱥᱟᱶᱛᱟ ᱮᱵᱷᱮᱱᱮ ᱠᱩᱨᱩᱢᱩᱴᱩ ᱞᱮᱫᱟᱭ, ᱡᱟᱛᱮ ᱚᱱᱟ ᱟᱹᱛᱩ ᱨᱮ ᱫᱩᱠ, ᱟᱹᱲᱤᱥ, ᱮᱫᱨᱮ ᱠᱟᱛᱮᱫ ᱟᱞᱚ ᱠᱚ ᱛᱟᱦᱮᱱ ᱢᱟ᱾ ᱩᱱᱠᱩ ᱟᱛᱳ ᱦᱚᱲ ᱢᱤᱫ ᱛᱮ ᱥᱩᱞᱩᱠ ᱛᱮᱠᱚ ᱛᱟᱦᱮᱱ ᱢᱟ᱾ ᱟᱨ ᱱᱚᱝᱠᱟᱱᱟᱜ ᱤᱛᱩᱱ ᱟᱥᱲᱟ ᱡᱟᱦᱟᱸᱭ ᱪᱟᱞᱟᱣᱮᱫ ᱫᱚ, ᱱᱚᱣᱟ ᱦᱚᱸ ᱥᱟᱱᱟᱢ ᱦᱚᱲᱟᱜ ᱜᱚᱲᱚ ᱜᱚᱯᱚᱲᱚ ᱛᱟᱦᱮᱱ ᱛᱟᱠᱚ ᱢᱟ᱾ ᱠᱟᱨᱚᱱ ᱥᱟᱱᱟᱢ ᱦᱚᱲ ᱜᱚᱲᱚ ᱜᱚᱯᱚᱲᱚ ᱠᱚ ᱛᱟᱦᱮᱸ ᱞᱮᱱᱠᱷᱟᱱ ᱟᱠᱚᱨᱮᱱ ᱜᱤᱫᱽᱨᱟᱹ ᱠᱚᱣᱟᱜ ᱜᱮ ᱵᱷᱚᱵᱤᱥᱥᱚᱛ ᱩᱡᱽᱡᱚᱞᱚᱜᱼᱟ᱾ ᱛᱚ ᱱᱚᱣᱟ ᱠᱟᱱᱟ ᱢᱮᱱ ᱢᱩᱫᱽᱫᱟ, ᱢᱮᱱ ᱠᱟᱛᱷᱟ᱾ ᱛᱚ ᱢᱮᱱᱠᱷᱟᱱ ᱥᱟᱸᱜᱮ ᱦᱚᱲ, ᱥᱟᱸᱜᱮ ᱟᱵᱚ ᱵᱚ ᱢᱮᱱ ᱫᱟᱲᱮᱭᱟᱜᱼᱟ, ᱱᱤᱛᱚᱜ ᱥᱟᱶᱛᱟ ᱮᱵᱷᱮᱱ ᱜᱮᱠᱚ ᱵᱤᱞᱮᱢᱮ ᱠᱟᱱᱟ᱾ ᱱᱤᱛ ᱫᱚᱠᱚ ᱢᱮᱱᱮᱜᱼᱟ ᱡᱮ ᱥᱟᱶᱛᱟ ᱮᱵᱷᱮᱱ ᱟᱜ ᱪᱟᱹᱞ ᱠᱟᱱᱟ᱾ ᱟᱨᱮ ᱜᱚᱢᱠᱮ, ᱱᱚᱣᱟ ᱟᱯᱮ ᱦᱚᱸ ᱵᱤᱪᱟᱹᱨᱚᱜ ᱯᱮ᱾ ᱛᱤᱦᱤᱧ ᱥᱟᱱᱛᱟᱞᱤ ᱴᱚᱯ ᱟᱭᱰᱤᱭᱟ ᱨᱮ ᱥᱟᱶᱛᱟ ᱮᱵᱷᱮᱱ ᱪᱟᱞᱟᱜ ᱢᱟᱲᱟᱝ ᱨᱮ ᱱᱚᱣᱟ ᱡᱟᱦᱟᱸ ᱡᱤᱞᱤᱧ ᱥᱮᱨᱮᱧ ᱟᱹᱛᱩ ᱨᱮᱱᱟᱜ ᱮᱯᱮᱨᱮᱸᱰᱮᱡ ᱠᱟᱱᱟ, ᱱᱚᱣᱟ ᱫᱤᱥᱚᱢ ᱡᱟᱠ ᱨᱮ ᱯᱟᱥᱱᱟᱣ ᱞᱮᱱᱟ᱾ ᱢᱮᱱᱠᱷᱟᱱ ᱚᱱᱟᱨᱮ ᱥᱟᱸᱜᱮ ᱵᱟᱝ ᱵᱷᱤᱭᱩᱡᱽ ᱠᱟᱱᱟ, ᱥᱟᱸᱜᱮ ᱦᱚᱲ ᱵᱟᱠᱚ ᱵᱟᱰᱟᱭ ᱫᱟᱲᱮ ᱟᱠᱟᱫᱟ᱾ ᱢᱮᱱᱠᱷᱟᱱ ᱟᱠᱚ ᱟᱹᱛᱩ ᱨᱮ ᱢᱤᱫᱴᱟᱝ ᱨᱮᱯᱮᱡ ᱥᱮ ᱟᱹᱲᱤᱥ ᱮᱫᱽᱨᱮ ᱫᱚ ᱥᱤᱨᱡᱟᱹᱣ ᱟᱠᱟᱱᱟ᱾ ᱛᱚ ᱡᱟᱠ, ᱱᱚᱣᱟ ᱟᱞᱚᱯᱮ ᱦᱩᱫᱤᱥᱚᱜᱼᱟ ᱡᱮ ᱱᱤᱭᱩᱡᱽ ᱠᱟᱨᱚᱱ ᱛᱮᱜᱮ ᱥᱮᱸᱜᱮᱞ ᱡᱩᱞᱩᱜᱼᱟ᱾ ᱦᱳᱭ, ᱱᱚᱣᱟ ᱪᱮᱛᱟᱱ ᱨᱮ ᱡᱟᱦᱟᱸᱭ ᱡᱟᱦᱟᱸ ᱞᱮᱠᱟ ᱯᱮ ᱦᱩᱫᱤᱥᱚᱜ ᱠᱟᱱᱟ, ᱢᱮᱱᱠᱷᱟᱱ ᱥᱟᱹᱨᱤᱜᱮ ᱱᱤᱭᱩᱡᱽ ᱠᱟᱨᱚᱱ ᱛᱮᱜᱮ ᱥᱮᱸᱜᱮᱞ ᱡᱩᱞᱩᱜᱼᱟ᱾ ᱪᱮᱫ ᱨᱮᱭᱟᱜ ᱥᱮᱸᱜᱮᱞ ᱡᱩᱞᱩᱜᱼᱟ? ᱡᱩᱢᱤᱫᱚᱜ ᱨᱮᱭᱟᱜ ᱥᱮᱸᱜᱮᱞ ᱡᱩᱞᱩᱜᱼᱟ᱾ ᱚᱱᱱᱟᱭ ᱵᱤᱨᱩᱫᱽ ᱨᱮ ᱞᱟᱹᱲᱦᱟᱹᱭ ᱨᱮᱱᱟᱜ ᱥᱮᱸᱜᱮᱞ ᱡᱩᱞᱩᱜᱼᱟ᱾ ᱟᱨ ᱚᱫᱷᱤᱠᱟᱨ ᱞᱟᱹᱜᱤᱫ, ᱡᱤᱛᱠᱟᱹᱨᱚᱜ ᱞᱟᱹᱜᱤᱫ ᱞᱟᱹᱲᱦᱟᱹᱭ ᱨᱮᱱᱟᱜ ᱥᱮᱸᱜᱮᱞ ᱡᱩᱞᱩᱜᱼᱟ᱾ ᱱᱤᱭᱩᱡᱽ ᱫᱚ ᱱᱚᱣᱟ ᱠᱟᱱᱟ, ᱡᱟᱦᱟᱸ ᱫᱚ ᱠᱳᱞᱠᱟᱛᱟ ᱟᱨᱡᱤ ᱠᱚᱨ ᱜᱷᱚᱴᱚᱱᱟ ᱤᱫᱤ ᱠᱟᱛᱮ ᱛᱮᱦᱮᱧ ᱱᱚᱣᱟ ᱵᱷᱟᱨᱚᱛ ᱫᱤᱥᱚᱢ ᱥᱮ ᱵᱟᱦᱨᱮ ᱫᱤᱥᱚᱢ ᱦᱚᱸᱠᱚ ᱛᱟᱞ ᱛᱟᱞᱟᱣ ᱠᱮᱜᱼᱟ ᱱᱤᱭᱩᱡᱽ ᱨᱤᱯᱳᱨᱴᱟᱨ ᱠᱚᱜᱮ᱾ ᱚᱱᱟᱛᱮ ᱚᱸᱰᱮᱱᱟᱜ ᱞᱟᱹᱲᱦᱟᱹᱭ ᱥᱮᱸᱜᱮᱞ, ᱚᱱᱱᱟᱭ ᱵᱤᱨᱳᱫᱷ ᱨᱮ ᱞᱟᱹᱲᱦᱟᱹᱭ ᱨᱮᱱᱟᱜ ᱥᱮᱸᱜᱮᱞ ᱥᱟᱞᱜᱟᱣ ᱞᱮᱱᱟ᱾ ᱤᱱᱰᱤᱭᱟ ᱵᱟᱦᱨᱮ ᱦᱚᱸ ᱱᱚᱣᱟ ᱨᱮᱱᱟᱜ ᱛᱟᱨᱠᱚ ᱞᱮᱱᱟ᱾ ᱛᱚ ᱟᱞᱚᱵᱚᱱ ᱦᱩᱫᱤᱥᱚᱜ ᱢᱟ ᱡᱮ ᱱᱤᱭᱩᱡᱽ ᱫᱚ ᱥᱚᱢᱟᱡᱽ ᱮ ᱪᱟᱵᱟᱭᱟᱭ, ᱱᱤᱭᱩᱡᱽ ᱦᱚᱛᱮᱡ ᱛᱮ ᱥᱚᱢᱟᱡᱽ ᱰᱩᱵᱩᱡᱚᱜᱼᱟ᱾ ᱟᱨᱮ ᱵᱚᱭᱦᱟ, ᱛᱤᱦᱤᱧ ᱱᱤᱭᱩᱡᱽ ᱠᱟᱨᱚᱱ ᱛᱮ ᱟᱵᱚ ᱥᱳᱥᱟᱭᱴᱤ ᱨᱮ ᱱᱩᱱᱟᱹᱜ ᱱᱤᱭᱩᱡᱽ ᱵᱟᱹᱱᱩᱜ ᱠᱟᱨᱚᱱ ᱛᱮ ᱟᱵᱚᱨᱮᱱ ᱦᱚᱲ ᱠᱚ ᱫᱤᱱ ᱠᱚ ᱛᱩᱯᱩᱫ ᱠᱟᱱᱟ, ᱛᱟᱯᱟᱢ ᱠᱟᱱᱟ, ᱰᱟᱹᱱ ᱧᱩᱛᱩᱢ ᱛᱮᱠᱚ ᱜᱚᱯᱚᱭᱮᱫ ᱠᱚᱣᱟ, ᱥᱟᱢᱟᱡᱤᱠ ᱵᱚᱦᱤᱥᱠᱟᱨᱮᱫ ᱠᱚᱣᱟ ᱠᱚ, ᱟᱹᱰᱤ ᱞᱮᱠᱟᱱᱟᱜ ᱨᱚᱰᱚᱡ ᱠᱚᱪᱞᱚᱱ ᱟᱵᱚ ᱠᱚ ᱛᱟᱞᱟᱨᱮ ᱪᱟᱞᱟᱜ ᱠᱟᱱᱟ, ᱡᱟᱦᱟᱸ ᱫᱚ ᱡᱩᱢᱤᱫᱚᱜ ᱯᱚᱠᱠᱷᱚ ᱨᱮ ᱟᱹᱰᱤ ᱠᱚᱴᱷᱤᱱ ᱯᱚᱨᱤᱥᱛᱷᱤᱛᱤ ᱵᱮᱱᱟᱜᱼᱟ᱾ ᱛᱚ ᱛᱤᱦᱤᱧ ᱱᱚᱜᱼᱚᱭ ᱡᱮ ᱥᱟᱹᱨᱤᱭᱟᱜ ᱦᱩᱭᱩᱜ ᱟᱨ ᱵᱮᱥᱟᱜ ᱦᱩᱭᱩᱜ ᱫᱤᱥᱚᱢ ᱛᱟᱞᱟᱨᱮ ᱡᱩᱫᱤ ᱯᱟᱥᱱᱟᱜᱼᱟ, ᱡᱟᱦᱟᱸᱭ ᱵᱟᱹᱲᱤᱡ ᱮ ᱠᱟᱹᱢᱤᱭᱟᱭ, ᱩᱱᱤ ᱦᱚᱸᱭ ᱵᱚᱛᱚᱨᱚᱜᱼᱟ, ᱩᱱᱤ ᱦᱚᱸᱭ ᱵᱤᱪᱟᱹᱨᱟ᱾ ᱪᱮᱫᱟᱜ ᱥᱮ ᱛᱤᱦᱤᱧ ᱡᱩᱫᱤ ᱤᱧᱟᱹᱜ ᱠᱟᱛᱷᱟ ᱱᱤᱭᱩᱡᱽ ᱛᱟᱞᱟᱨᱮ ᱫᱤᱥᱚᱢ ᱦᱚᱲ ᱴᱷᱮᱡ ᱯᱟᱥᱱᱟᱜᱼᱟ, ᱤᱧ ᱱᱚᱜᱼᱚᱭ ᱡᱮᱧ ᱵᱟᱹᱲᱤᱡ ᱮᱫ ᱠᱟᱱᱟ ᱠᱟᱹᱢᱤ, ᱫᱤᱥᱚᱢ ᱦᱚᱲ ᱠᱚ ᱨᱚᱲᱤᱧᱟ, ᱥᱮ ᱫᱤᱥᱚᱢ ᱦᱚᱲ ᱠᱚ ᱥᱟᱹᱵᱤᱧᱟ᱾ ᱱᱚᱣᱟ ᱨᱮᱱᱟᱜ ᱟᱛᱚᱝᱠᱚ, ᱱᱚᱣᱟ ᱨᱮᱱᱟᱜ ᱵᱚᱛᱚᱨ ᱠᱟᱨᱚᱱ ᱛᱮ ᱟᱵᱚᱨᱮᱱ ᱱᱤᱭᱩᱡᱟᱨ ᱠᱚ, ᱱᱤᱭᱩᱡᱽ ᱨᱤᱯᱳᱨᱴᱟᱨ ᱠᱚ ᱡᱟᱹᱥᱛᱤ ᱤᱫᱤ ᱞᱮᱱᱠᱷᱟᱱ ᱟᱵᱚ ᱥᱚᱢᱟᱡᱽ ᱪᱮᱛᱟᱱ ᱨᱮ ᱡᱟᱦᱟᱸ ᱨᱚᱰᱚᱡ ᱠᱚᱪᱞᱚᱱ ᱪᱟᱞᱟᱜ ᱠᱟᱱᱟ, ᱥᱚᱢᱟᱡᱽ ᱵᱷᱤᱛᱨᱤ ᱨᱮ ᱱᱚᱣᱟ ᱵᱟᱹᱭ ᱵᱟᱹᱭ ᱛᱮ ᱪᱟᱵᱟᱜᱼᱟ᱾ ᱦᱚᱲ ᱛᱩᱯᱩᱫ ᱛᱚᱯᱟᱢ ᱠᱷᱚᱱᱟᱜ ᱠᱚ ᱥᱟᱦᱟᱜᱼᱟ, ᱰᱟᱹᱱ ᱧᱩᱛᱩᱢ ᱛᱮ ᱜᱚᱯᱚᱡ ᱠᱷᱚᱱᱟᱜ ᱠᱚ ᱥᱟᱦᱟᱜᱼᱟ᱾ ᱟᱹᱰᱤ ᱞᱮᱠᱟᱱᱟᱜ ᱠᱟᱨᱚᱱ ᱛᱮ ᱥᱟᱢᱟᱡᱤᱠ ᱵᱚᱦᱤଷ୍ᱠᱟᱨ ᱥᱮ ᱥᱚᱢᱟᱡᱽ ᱵᱟᱦᱨᱮ ᱥᱟᱦᱟᱜᱼᱟ᱾ ᱟᱹᱰᱤ ᱞᱮᱠᱟᱱᱟᱜ ᱱᱤᱭᱩᱡᱽ ᱨᱤᱯᱳᱨᱴᱟᱨ ᱠᱟᱨᱚᱱ ᱛᱮ ᱥᱚᱢᱟᱡᱽ ᱨᱮ ᱞᱟᱵᱷ ᱦᱩᱭᱩᱜᱼᱟ᱾ ᱛᱚ ᱱᱚᱣᱟᱛᱮ ᱱᱤᱭᱩᱡᱽ ᱨᱤᱯᱳᱨᱴᱟᱨ ᱠᱚ ᱦᱩᱢᱠᱤ ᱮᱢ ᱵᱟᱝ ᱠᱟᱛᱮ ᱱᱤᱭᱩᱡᱽ ᱨᱤᱯᱳᱨᱴᱟᱨ ᱵᱚ ᱜᱚᱲᱚ ᱟᱠᱚ ᱢᱟ ᱡᱮ ᱜᱨᱟᱣᱩᱱᱰ ᱡᱤᱨᱳ ᱨᱮᱱᱟᱜ ᱨᱤᱯᱳᱨᱴ ᱫᱤᱥᱚᱢ ᱦᱚᱲ ᱛᱟᱞᱟ ᱨᱮᱠᱚ ᱯᱟᱥᱱᱟᱣ ᱫᱟᱲᱮᱭᱟᱜ ᱢᱟ, ᱡᱟᱛᱮ ᱡᱟᱦᱟᱸ ᱞᱮᱠᱟᱱᱟᱜ ᱜᱟᱡᱟᱲ ᱨᱮ ᱛᱟᱦᱮᱸ ᱠᱚ, ᱚᱛ ᱞᱟᱛᱟᱨ ᱨᱮ ᱛᱟᱦᱮᱸ ᱠᱚ, ᱥᱮᱨᱢᱟ ᱞᱟᱯᱷᱟᱝ ᱨᱮ ᱛᱟᱦᱮᱸ ᱠᱚ, ᱚᱱᱟ ᱥᱟᱵ ᱥᱟᱢᱴᱟᱣ ᱠᱟᱛᱮ ᱫᱤᱥᱚᱢ ᱦᱚᱲ ᱛᱟᱞᱟᱨᱮ ᱱᱩᱠᱩ ᱨᱤᱯᱳᱨᱴᱟᱨ ᱠᱚ ᱯᱟᱥᱱᱟᱣ ᱫᱟᱲᱮᱭᱟᱜ ᱢᱟ᱾ ᱱᱚᱣᱟ ᱞᱟᱹᱜᱤᱫ ᱩᱛᱥᱟᱦᱚ, ᱱᱚᱣᱟ ᱞᱟᱹᱜᱤᱫ ᱥᱟᱦᱚᱥ ᱮᱢᱟ ᱠᱚᱢᱟᱵᱚᱱ᱾ ᱟᱨ ᱡᱟᱦᱟᱸᱭ ᱠᱚ ᱱᱩᱠᱩ ᱱᱤᱭᱩᱡᱽ ᱨᱤᱯᱳᱨᱴᱟᱨ ᱪᱮᱛᱟᱱ ᱨᱮ ᱦᱩᱢᱠᱤ ᱵᱚᱱ ᱮᱢᱚᱜ ᱠᱟᱱᱟ, ᱫᱷᱚᱢᱚᱠ ᱵᱚ ᱮᱢᱚᱜ ᱠᱟᱱᱟ, ᱜᱟᱛᱮ ᱠᱚ, ᱟᱯᱮ ᱵᱤᱪᱟᱹᱨ ᱯᱮ᱾ ᱛᱮᱦᱮᱧ ᱱᱤᱭᱩᱡᱽ ᱨᱤᱯᱳᱨᱴᱟᱨ ᱡᱩᱫᱤ ᱫᱷᱚᱢᱠᱤ ᱮᱢᱟᱭ ᱠᱟᱱᱟ, ᱛᱟᱦᱞᱮ ᱪᱮᱫ ᱠᱟᱨᱚᱱ ᱛᱮ ᱫᱷᱚᱢᱠᱤ ᱮᱢᱟᱭ ᱠᱟᱱᱟ, ᱱᱚᱣᱟ ᱵᱤᱪᱟᱹᱨᱚᱜ ᱯᱮ᱾ ᱩᱱᱤ ᱦᱚᱲᱮ ᱴᱷᱤᱠᱟᱭ ᱥᱮ ᱵᱟᱭ ᱴᱷᱤᱠᱟ? ᱤᱧᱟᱹᱜ ᱵᱤᱪᱟᱹᱨ ᱛᱮᱫᱚ ᱱᱚᱣᱟ ᱜᱮ ᱯᱟᱞᱮᱱᱤᱧ ᱞᱟᱹᱭᱟ, ᱡᱟᱦᱟᱸᱭ ᱱᱤᱭᱩᱡᱽ ᱨᱤᱯᱳᱨᱴᱟᱨ ᱠᱚ ᱦᱩᱢᱠᱤ ᱫᱷᱚᱢᱚᱠ ᱜᱮ ᱮᱢᱟ ᱠᱚ ᱠᱟᱱᱟᱭ, ᱩᱱᱤ ᱫᱚ ᱯᱟᱞᱮᱱ ᱦᱚᱲ ᱫᱚ ᱵᱟᱭ ᱴᱷᱤᱠᱟ, ᱩᱱᱤᱭᱟᱜ ᱢᱟᱱᱚᱥᱤᱠ ᱴᱷᱤᱠ ᱵᱟᱹᱱᱩᱜ ᱛᱟᱭᱟ᱾ ᱚᱱᱟᱛᱮ ᱱᱚᱝᱠᱟᱱᱟᱜ ᱠᱟᱛᱷᱟ, ᱫᱷᱚᱢᱠᱟᱣ ᱞᱮᱠᱟᱱᱟᱜ ᱠᱟᱛᱷᱟ ᱠᱚ ᱩᱱᱤ ᱟᱡ ᱮ ᱞᱟᱹᱭᱮᱜᱼᱟ᱾ ᱱᱤᱭᱩᱡᱽ ᱨᱤᱯᱳᱨᱴᱟᱨ ᱠᱚ ᱫᱷᱚᱢᱠᱟᱣ ᱜᱟᱱᱚᱜᱼᱟ ᱛᱤᱱᱨᱮ? ᱡᱚᱠᱷᱚᱡ ᱱᱤᱭᱩᱡᱽ ᱨᱤᱯᱳᱨᱴᱟᱨ ᱟᱢᱟᱜ ᱡᱟᱦᱟᱸ ᱠᱟᱛᱷᱟ ᱛᱩᱢᱟᱹᱞ ᱠᱮᱜᱼᱟ, ᱚᱱᱟ ᱠᱟᱛᱷᱟ ᱡᱩᱫᱤ ᱩᱞᱴᱟᱹ ᱛᱮ ᱩᱱᱤ ᱯᱨᱚᱪᱟᱨᱟ, ᱩᱞᱴᱟᱹ ᱛᱮ ᱩᱱᱤ ᱯᱟᱥᱱᱟᱣᱟ, ᱟᱢᱜᱮ ᱩᱱᱤᱢ ᱠᱞᱮᱢ ᱫᱟᱲᱮᱣᱟᱭᱟ ᱡᱮ ᱤᱧᱟᱹᱜ ᱱᱚᱣᱟ ᱨᱤᱯᱳᱨᱴ ᱱᱚᱝᱠᱟᱱᱟᱜ ᱠᱟᱱᱟ, ᱱᱚᱣᱟ ᱠᱷᱚᱱᱟᱜ ᱪᱮᱫᱟᱜ ᱮᱢ ᱱᱚᱝᱠᱟᱭᱮᱫ ᱛᱤᱧᱟ? ᱟᱢᱮᱢ ᱠᱞᱮᱢ ᱫᱟᱲᱮᱭᱟᱜᱼᱟ, ᱟᱢᱟᱜ ᱫᱚ ᱚᱫᱷᱤᱠᱟᱨ ᱢᱮᱱᱟᱜᱼᱟ᱾ ᱢᱮᱱᱠᱷᱟᱱ ᱵᱟᱹᱠᱤ ᱦᱚᱲ ᱫᱚ ᱪᱮᱫ ᱞᱮᱠᱟ ᱨᱮᱵᱚ ᱠᱞᱮᱢ ᱫᱟᱲᱮᱣᱟᱭᱟ ᱡᱮ ᱩᱱᱤᱭᱟᱜ ᱠᱟᱛᱷᱟ ᱱᱚᱝᱠᱟᱢ ᱯᱟᱥᱱᱟᱣ ᱠᱮᱫ ᱛᱟᱭᱟ? ᱯᱟᱞᱮᱱ ᱩᱱᱤ ᱫᱚ ᱚᱱᱠᱟ ᱜᱮ ᱩᱱᱤ ᱮᱢ ᱟᱠᱟᱫᱮᱭᱟ ᱨᱤᱯᱳᱨᱴ᱾ ᱛᱚ ᱨᱤᱯᱳᱨᱴᱟᱨ ᱪᱮᱛᱟᱱ ᱨᱮ ᱡᱟᱦᱟᱸ ᱫᱷᱚᱢᱚᱠ ᱥᱮ ᱫᱷᱚᱢᱠᱤ ᱥᱮ ᱩᱱᱤ ᱢᱤᱫᱴᱟᱝ ᱢᱮᱛᱟᱭ ᱨᱮᱱᱟᱜ ᱫᱚ ᱩᱱᱤ ᱦᱚᱲ ᱜᱮᱭ ᱫᱟᱲᱮᱭᱟᱜᱼᱟ, ᱡᱟᱦᱟᱸᱭᱟᱜ ᱨᱤᱯᱳᱨᱴ ᱮ ᱛᱩᱢᱟᱹᱞ ᱟᱠᱟᱫᱼᱟ᱾ ᱛᱚ ᱱᱤᱱᱟᱹᱜ ᱜᱮ ᱛᱟᱦᱮᱱ ᱠᱟᱱᱟ ᱛᱮᱦᱮᱧᱟᱜ ᱵᱤᱪᱟᱹᱨ ᱨᱮ᱾ ᱟᱵᱚ ᱟᱹᱰᱤ ᱵᱚ ᱨᱟᱹᱥᱠᱟᱹᱭᱮᱱᱟ, ᱟᱹᱰᱤ ᱵᱚ ᱠᱩᱥᱤᱭᱮᱱᱟ᱾ ᱱᱩᱠᱩ ᱡᱤᱞᱤᱧ ᱥᱮᱨᱮᱧ ᱟᱹᱛᱩ ᱨᱮᱱ ᱦᱚᱲ ᱠᱚ, ᱵᱟᱝᱠᱟ ᱢᱩᱨᱢᱩ ᱢᱟᱹᱡᱷᱤ ᱵᱟᱵᱟ ᱟᱨ ᱢᱟᱞᱚᱛᱤ ᱢᱩᱨᱢᱩ ᱢᱟᱪᱮᱫ ᱢᱟᱪᱮᱛᱟᱹᱱᱤ, ᱛᱮᱦᱮᱧ ᱦᱩᱫᱤᱥ ᱮᱱᱟ ᱠᱤᱱ, ᱟᱹᱠᱤᱱᱟᱜ ᱟᱹᱛᱩ ᱨᱮ ᱨᱟᱹᱯᱩᱫᱚᱜ ᱠᱟᱱᱟ, ᱪᱷᱤᱝ ᱪᱷᱟᱹᱛᱩᱨᱚᱜ ᱠᱟᱱᱟ, ᱱᱚᱣᱟ ᱥᱟᱢᱴᱟᱣ ᱞᱟᱹᱜᱤᱫ ᱟᱹᱠᱤᱱ ᱠᱤᱱ ᱠᱩᱨᱩᱢᱩᱴᱩ ᱠᱮᱜᱼᱟ ᱟᱨ ᱠᱚ ᱥᱟᱢᱴᱟᱣ ᱮᱱᱟ᱾ ᱛᱚ ᱡᱤᱞᱤᱧ ᱥᱮᱨᱮᱧ ᱟᱹᱛᱩ ᱨᱮᱱ ᱟᱯᱮ ᱡᱩᱫᱤ ᱤᱧᱟᱹᱜ ᱵᱷᱤᱰᱤᱭᱳ ᱯᱮ ᱧᱮᱞᱮᱜᱼᱟ, ᱮᱸᱰᱮᱠᱷᱟᱱ ᱟᱯᱮ ᱠᱚ ᱟᱹᱰᱤᱧ ᱥᱟᱨᱦᱟᱣ ᱟᱯᱮ ᱠᱟᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱛᱤᱦᱤᱧ ᱡᱟᱦᱟᱸ ᱞᱮᱠᱟ ᱟᱯᱮᱭᱟᱜ ᱥᱩᱞᱩᱠ ᱥᱟᱹᱜᱟᱹᱭ ᱛᱚᱞᱮᱱᱟ, ᱯᱟᱞᱮᱱ ᱱᱚᱝᱠᱟ ᱥᱩᱞᱩᱠ ᱥᱟᱹᱜᱟᱹᱭ ᱱᱚᱝᱠᱟᱱ ᱥᱤᱠᱲᱤ ᱛᱮ ᱛᱚᱞ ᱦᱚᱴᱚ ᱠᱟᱜ ᱯᱮ, ᱡᱚᱱᱚᱢᱮ ᱡᱚᱱᱚᱢᱮ ᱡᱤᱞᱤᱧ ᱥᱮᱨᱮᱧ ᱟᱹᱛᱩ ᱨᱮᱫᱚ ᱥᱩᱞᱩᱠ ᱥᱟᱹᱜᱟᱹᱭ ᱵᱟᱭ ᱨᱟᱹᱯᱩᱫᱚᱜᱼᱟ᱾ ᱱᱤᱭᱟᱹ ᱜᱮ ᱟᱯᱮ ᱠᱚ ᱛᱟᱞᱟᱨᱮ ᱤᱧᱟᱹᱜ ᱢᱮᱱ ᱛᱟᱦᱮᱱ ᱠᱟᱱᱟ᱾ ᱟᱨ ᱟᱹᱰᱤ ᱟᱹᱰᱤ ᱟᱭᱢᱟ ᱜᱩᱱᱢᱟᱱ ᱥᱟᱨᱦᱟᱣ ᱵᱟᱝᱠᱟ ᱢᱩᱨᱢᱩ, ᱢᱟᱞᱚᱛᱤ ᱫᱤᱫᱤ, ᱢᱟ ᱱᱟᱯᱟᱭ ᱛᱮ ᱚᱱᱟ ᱥᱠᱩᱞ ᱦᱟᱨᱟ ᱵᱩᱨᱩᱭ ᱛᱟᱵᱚᱱ ᱯᱮ ᱟᱨ ᱵᱮᱥ ᱰᱟᱦᱟᱨ ᱛᱮ ᱱᱟᱯᱟᱭ ᱥᱤᱠᱷᱱᱟᱹᱛ ᱱᱩᱠᱩ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱮᱢᱟ ᱠᱚᱯᱮ, ᱡᱟᱦᱟᱸ ᱫᱚ ᱫᱤᱥᱚᱢ ᱨᱮ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱠᱚ ᱵᱚᱛᱚᱨᱚᱜ ᱢᱟ, ᱚᱫᱷᱤᱠᱟᱨ ᱠᱚ ᱧᱮᱞ ᱧᱟᱢ ᱢᱟ, ᱵᱩᱜᱤ ᱵᱟᱹᱲᱤᱡ ᱵᱤᱪᱟᱹᱨ ᱠᱟᱛᱮ ᱢᱟᱹᱱᱢᱤ ᱞᱮᱠᱟ ᱠᱚ ᱛᱤᱸᱜᱩ ᱫᱟᱲᱮᱭᱟᱜ ᱢᱟ᱾ ᱱᱤᱱᱟᱹᱜ ᱜᱮ ᱱᱮᱦᱚᱨ ᱛᱟᱦᱮᱱ ᱠᱟᱱᱟ᱾ ᱢᱟ ᱥᱟᱱᱟᱢ ᱠᱚ ᱤᱧ ᱯᱟᱥᱴᱟ ᱥᱮᱫ ᱠᱷᱚᱱᱟᱜ ᱥᱮ ᱱᱚᱣᱟ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱟᱯᱮ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾